ᱥᱟᱱᱰᱮ ᱢᱟ ᱯᱟᱨᱚᱢᱮᱱᱟ, ᱛᱮᱦᱮᱧ ᱢᱟ ᱢᱟᱱᱰᱮ᱾ ᱥᱟᱱᱰᱮ ᱨᱮ ᱵᱷᱤᱰᱤᱭᱳ ᱟᱯᱞᱳᱰ ᱨᱮᱱᱟᱜ ᱠᱟᱛᱷᱟ, ᱛᱚ ᱟᱯᱞᱳᱰ ᱠᱟᱹᱫᱟᱹᱧ ᱢᱟᱱᱰᱮ᱾ ᱦᱚᱞᱟ ᱠᱟᱨᱮᱱᱴ ᱵᱟᱝ ᱛᱟᱦᱮᱸ ᱞᱮᱱᱟ ᱟᱨ ᱵᱷᱤᱰᱤᱭᱳ ᱛᱮᱭᱟᱨ ᱛᱮᱭᱟᱨ ᱛᱮ ᱵᱟᱹᱜᱤᱭᱟᱹᱫᱟᱹᱧ, ᱟᱫᱷᱩᱨᱤ ᱨᱮᱜᱮ ᱛᱟᱦᱮᱸᱭᱮᱱᱟ᱾ ᱵᱷᱤᱰᱤᱭᱳᱧ ᱛᱮᱭᱟᱨᱤᱧ ᱥᱴᱟᱨᱴ ᱠᱟᱫᱟ ᱟᱨ ᱠᱟᱨᱮᱱᱴ ᱵᱟᱜᱟᱣᱮᱱᱟ᱾ ᱨᱤᱢᱤᱞ ᱠᱚ ᱦᱮᱡ ᱮᱱᱟ ᱟᱨ ᱦᱚᱭ ᱫᱟᱜ ᱟᱨ ᱵᱤᱡᱽᱞᱤ ᱠᱮᱫᱟᱭ, ᱵᱮᱥ ᱠᱟᱨᱮᱱᱴ ᱵᱟᱜᱟᱣᱮᱱᱟ᱾ ᱟᱨ ᱠᱟᱨᱮᱱᱴ ᱵᱟᱝ ᱦᱮᱡ ᱞᱮᱱᱟ ᱟᱨ ᱚᱱᱟ ᱠᱷᱟᱹᱛᱤᱨ ᱛᱮ ᱵᱷᱤᱰᱤᱭᱳ ᱦᱚᱸ ᱵᱟᱝ ᱤᱧ ᱛᱮᱭᱟᱨ ᱠᱟᱫᱟ ᱦᱚᱞᱟ ᱫᱚ᱾ मस्त प्लान है। ᱚᱱᱟ ᱠᱷᱟᱹᱛᱤᱨ ᱛᱮ ᱛᱮᱦᱮᱧ ᱥᱮᱛᱟᱜ ᱥᱮᱛᱟᱜ ᱵᱷᱤᱰᱤᱭᱳᱧ ᱛᱮᱭᱟᱨ ᱞᱟᱜᱟ ᱟᱠᱟᱱᱟ᱾ ᱛᱚ ᱵᱷᱤᱰᱤᱭᱳ ᱱᱟᱣᱟ ᱜᱮ ᱪᱮᱱᱮᱞ ᱤᱧ ᱞᱟᱲᱟ ᱟᱠᱟᱫᱟ, ᱛᱚ ᱥᱟᱯᱳᱨᱴ ᱠᱚᱢᱟ ᱵᱟᱝᱜᱮ ᱥᱮᱨᱚᱠᱚᱢ ᱵᱟᱝ ᱧᱟᱢᱚᱜ ᱠᱟᱱᱟ᱾ ᱟᱨ ᱪᱮᱫ ᱤᱧ ᱢᱮᱛᱟ ᱯᱮᱭᱟ, ᱚᱠᱚᱭ ᱦᱚᱸ ᱥᱮᱨᱚᱠᱚᱢ ᱵᱟᱯᱮ ᱠᱚᱢᱮᱱᱴ ᱟᱠᱟᱫᱟ ᱯᱮ, ᱚᱱᱟ ᱠᱷᱟᱹᱛᱤᱨ ᱛᱮ ᱥᱟᱱᱰᱮ ᱠᱤᱭᱩ ᱮᱱ ᱮ ᱵᱷᱤᱰᱤᱭᱳ ᱦᱚᱸ ᱵᱟᱝ ᱤᱧ ᱟᱹᱜᱩ ᱟᱠᱟᱫᱟ᱾ ᱛᱚ ᱚᱱᱟ ᱠᱷᱟᱹᱛᱤᱨ ᱛᱮ ᱢᱟᱱᱰᱮ ᱦᱤᱞᱳᱜ ᱡᱟᱦᱟᱸ ᱛᱤᱱᱟᱹᱜ ᱜᱮ ᱠᱚᱢᱮᱱᱴ ᱠᱚ ᱦᱮᱡ ᱟᱠᱟᱱᱟ, ᱚᱱᱟ ᱠᱚᱢᱮᱱᱴ ᱨᱮᱱᱟᱜ ᱜᱮ ᱨᱤᱯᱞᱟᱭ ᱵᱷᱤᱰᱤᱭᱳᱧ ᱟᱹᱜᱩ ᱟᱠᱟᱫᱟ ᱥᱮ ᱠᱤᱭᱩ ᱮᱱ ᱮ ᱵᱷᱤᱰᱤᱭᱳᱧ ᱟᱹᱜᱩ ᱟᱠᱟᱫᱟ᱾ ᱛᱮᱦᱮᱧ ᱱᱤᱭᱟᱹ ᱵᱷᱤᱰᱤᱭᱳ ᱨᱮᱜᱮ ᱧᱮᱞ ᱧᱟᱢ ᱟᱵᱚ᱾ ᱪᱮᱫ ᱤᱧ ᱞᱟᱹᱭ ᱟᱯᱮᱭᱟ, ᱩᱵ ᱠᱚ ᱡᱩᱞᱯᱤ ᱠᱚ ᱧᱮᱞᱮᱫ ᱛᱤᱧ, ᱡᱩᱞᱯᱤ ᱠᱚ ᱥᱮᱬᱟ ᱤᱫᱤᱜ ᱠᱟᱱ ᱛᱤᱧᱟᱹ᱾ ᱡᱩᱞᱯᱤ ᱜᱮᱫ ᱨᱮᱱᱟᱜ ᱴᱟᱭᱤᱢ ᱵᱟᱹᱱᱩᱜᱼᱟ, ᱯᱩᱭᱥᱟᱹ ᱠᱚᱦᱚᱸ ᱵᱟᱹᱪᱩᱜᱼᱟ᱾ ᱩᱵ ᱦᱚᱸ ᱪᱟᱵᱟ, ᱱᱩᱨ ᱪᱟᱵᱟᱭᱮᱱ ᱛᱤᱧᱟᱹ᱾ ᱨᱟᱜ ᱦᱚᱸ ᱥᱟᱱᱟᱧ ᱠᱟᱱᱟ, ᱵᱟᱝ ᱨᱟᱜ ᱵᱟᱝ ᱫᱟᱲᱮᱭᱟᱜ ᱠᱟᱱᱟ᱾ ᱨᱟᱜ ᱜᱮ ᱵᱩᱡᱷᱟᱹᱜ ᱠᱟᱱᱟ, ᱱᱚᱝᱠᱟ ᱨᱟᱜ ᱦᱩᱭᱩᱜᱼᱟ᱾ ᱟᱨ ᱚᱵᱚᱥᱛᱟ ᱪᱮᱫᱠᱟ ᱠᱟᱱ ᱛᱤᱧᱟᱹ, ᱚᱠᱚᱭ ᱦᱚᱸ ᱵᱟᱠᱚ ᱠᱩᱥᱤᱭᱟᱱᱟ ᱠᱚᱭᱟ᱾ ᱦᱩᱭ ᱦᱚᱪᱚᱱᱚᱜ ᱜᱮ ᱡᱟᱦᱟᱸ ᱜᱮ᱾ ᱛᱚ ᱛᱮᱦᱮᱧ ᱯᱷᱟᱥᱴ ᱠᱚᱢᱮᱱᱴ ᱦᱟᱛᱟᱣ ᱞᱮᱜᱮ ᱵᱚ᱾ ᱯᱷᱟᱥᱴ ᱠᱚᱢᱮᱱᱴ ᱵᱟᱝ ᱧᱮᱞᱚᱜ ᱠᱟᱱᱟ, ᱧᱮᱞ ᱢᱮ ᱯᱮᱥᱮ ᱵᱟᱝᱟ, ᱧᱮᱞᱚᱜ ᱠᱟᱱᱟ ᱱᱤᱛᱚᱜ᱾ ᱦᱟᱯᱮ, ᱵᱟᱝᱜᱮ ᱫᱤᱥᱟᱹ ᱧᱟᱢᱚᱜ ᱠᱟᱱᱟ᱾ ᱦᱮᱸ, ᱤᱧ ᱯᱷᱟᱲᱟᱣ ᱟᱯᱮ ᱠᱟᱱᱟ᱾ ᱵᱚᱭᱦᱟ ᱴᱤᱡ ᱠᱚᱢᱮᱱᱴ ᱠᱟᱫᱟᱭ, ᱚᱠᱚᱭ ᱪᱤᱞᱤ ᱛᱩᱭᱩ ᱫᱚ ᱠᱚᱢᱮᱱᱴ ᱠᱟᱫᱟᱭ ᱱᱚᱣᱟ ᱠᱚᱢᱮᱱᱴ ᱫᱚ? ᱪᱮᱫ ᱞᱮᱝᱜᱩᱭᱮᱡᱽ ᱛᱮ ᱠᱚ? ᱟᱪᱪᱷᱟ, ᱩᱱᱤ ᱫᱚ ᱮᱴᱟᱜ ᱠᱮᱴᱟᱜᱚᱨᱤ ᱨᱮᱱᱟᱜ ᱠᱟᱱᱟᱭ ᱵᱟ? ᱟᱪᱪᱷᱟ, ᱚᱞ ᱠᱟᱫᱟᱭ ᱱᱚᱰᱮ, "आपकी ब्लॉग बहुत अच्छा है, मैंने आपको सब्सक्राइब कर दिया है, मैंने भी ब्लॉग बनाता हूँ, एक बार ज़रूर देखें।" ᱪᱮᱫ ᱭᱟ ᱚᱱᱠᱟᱱ, ᱩᱱᱤ ᱫᱚ ᱥᱟᱵᱥᱠᱨᱟᱭᱵᱟᱨ ᱵᱟᱲᱟᱣ ᱞᱟᱹᱜᱤᱫ ᱦᱮᱡ ᱟᱠᱟᱱᱟᱭ ᱥᱮ ᱵᱞᱚᱜ ᱵᱷᱤᱰᱤᱭᱳ ᱧᱮᱞ ᱞᱟᱹᱜᱤᱫ ᱦᱮᱡ ᱟᱠᱟᱱᱟᱭ? ᱥᱟᱞᱟ ᱟᱢ ᱚᱠᱟ ᱠᱮᱴᱟᱜᱚᱨᱤ ᱨᱮᱱᱟᱜ ᱩᱱᱤ ᱫᱚ ᱵᱷᱤᱰᱤᱭᱳ ᱟᱯᱞᱳᱰᱟᱭ? ᱩᱱᱤᱭᱟᱜ ᱪᱮᱱᱮᱞ ᱨᱮ ᱧᱮᱞ ᱢᱮᱥᱮ ᱚᱠᱟ ᱠᱮᱴᱟᱜᱚᱨᱤ ᱨᱮᱱᱟᱜ ᱵᱷᱤᱰᱤᱭᱳ ᱟᱯᱞᱳᱰᱮᱜᱼᱟᱭ᱾ ᱥᱟᱞᱟ ᱮᱴᱟᱜ ᱠᱮᱴᱟᱜᱚᱨᱤ ᱨᱮᱱᱟᱜ ᱵᱷᱤᱰᱤᱭᱳ ᱟᱯᱞᱳᱰᱟᱭ ᱟᱨ ᱤᱧᱟᱹᱜ ᱪᱮᱱᱮᱞ ᱨᱮ ᱦᱮᱡ ᱠᱟᱛᱮ ᱵᱷᱤᱰᱤᱭᱳ ᱧᱮᱞ ᱵᱟᱝ, ᱵᱚᱦᱩᱛ ᱟᱪᱪᱷᱟ ᱵᱞᱚᱜ ᱵᱟᱱᱟᱛᱟ ᱦᱩᱸ, ᱤᱧᱟᱹᱜ ᱵᱷᱤᱰᱤᱭᱳ ᱧᱮᱞ ᱢᱮ᱾ ᱟᱢ ᱫᱚ ᱪᱤᱠᱟᱹ, ᱟᱢ ᱫᱚ ᱟᱢ ᱥᱟᱵᱥᱠᱨᱟᱭᱤᱵ ᱢᱮᱭᱟ ᱞᱟᱝ᱾ ᱟᱪᱪᱷᱟ ᱪᱚᱞᱚ, ᱥᱟᱵᱥᱠᱨᱟᱭᱤᱵ ᱠᱚᱢ ᱠᱟᱱᱟ ᱞᱟᱝ, ᱠᱳᱭ ᱫᱤᱠᱠᱚᱛ ᱵᱟᱹᱪᱩᱜᱼᱟ᱾ ᱛᱚᱵᱮ ᱧᱮᱞ ᱯᱮ, ᱩᱱᱠᱩ ᱦᱚᱲ ᱫᱚ ᱥᱟᱵᱥᱠᱨᱟᱭᱤᱵ ᱠᱟᱛᱮ ᱞᱟᱵᱷ ᱵᱟᱹᱪᱩᱜᱼᱟ᱾ ᱥᱟᱵᱥᱠᱨᱟᱭᱵᱟᱨ ᱫᱚ ᱩᱱᱠᱩ ᱦᱚᱲ ᱜᱮ ᱠᱚᱨᱟᱣ ᱢᱮᱭᱟ ᱠᱚ, ᱡᱟᱦᱟᱸᱭ ᱟᱢᱟᱜ ᱵᱷᱤᱰᱤᱭᱳ ᱠᱩᱥᱤᱭᱟᱜᱼᱟ ᱠᱚ, ᱚᱞᱨᱮᱰᱤ ᱠᱚᱨᱟᱣ ᱢᱮᱭᱟ ᱠᱚ᱾ ᱟᱨ ᱡᱟᱦᱟᱸᱭ ᱵᱟᱠᱚ ᱠᱩᱥᱤᱭᱟᱜᱼᱟ ᱠᱚ, ᱩᱱᱠᱩ ᱢᱟ ᱚᱞᱨᱮᱰᱤ ᱵᱟᱠᱚ ᱠᱚᱨᱟᱣ ᱢᱮᱭᱟ ᱠᱚ᱾ ᱥᱟᱯᱳᱨᱴ ᱨᱮᱱᱟᱜ ᱠᱳᱱᱳ ᱡᱚᱨᱩᱨᱤ ᱵᱟᱹᱪᱩᱜᱼᱟ᱾ ᱵᱷᱤᱰᱤᱭᱳ ᱠᱚᱱᱴᱮᱱᱴ ᱡᱩᱫᱤ ᱵᱷᱟᱜᱮ ᱛᱟᱦᱮᱱᱟ, ᱡᱟᱦᱟᱸᱭ ᱦᱚᱲ ᱜᱮ ᱥᱟᱯᱳᱨᱴ ᱢᱮᱭᱟ᱾ ᱟᱨ ᱪᱮᱫ ᱤᱧ ᱞᱟᱹᱭᱟ? ᱟᱨ ᱱᱤᱛᱚᱜ ᱫᱚ ᱠᱚᱢᱮᱱᱴ ᱯᱷᱟᱲᱟᱣ ᱟᱵᱚ ᱥᱚᱱᱚᱛ ᱴᱩᱰᱩ ᱵᱞᱚᱜ᱾ ᱥᱚᱱᱚᱛ ᱴᱩᱰᱩ ᱵᱞᱚᱜ ᱠᱚᱢᱮᱱᱴ ᱠᱟᱫᱟᱭ, "ᱟᱹᱰᱤ ᱢᱚᱡᱽ ᱜᱮ᱾" ᱛᱚ ᱟᱹᱰᱤ ᱱᱟᱯᱟᱭ ᱠᱟᱛᱷᱟ᱾ ᱵᱷᱤᱰᱤᱭᱳ ᱠᱚᱱᱴᱮᱱᱴ ᱢᱟ ᱥᱮᱨᱚᱠᱚᱢ ᱵᱮᱱᱟᱣ ᱦᱚᱸ ᱵᱟᱝ ᱫᱟᱲᱮᱭᱟᱜ ᱠᱟᱱᱟ᱾ ᱟᱹᱰᱤ ᱢᱚᱡᱽ ᱜᱮ, ᱟᱨ ᱪᱮᱫ ᱠᱟᱹᱧ, ᱟᱢ ᱠᱚᱢᱮᱱᱴ ᱠᱟᱫᱟᱢ ᱟᱹᱰᱤ ᱵᱷᱟᱹᱜᱤᱭᱟ᱾ ᱛᱚ ᱵᱷᱤᱰᱤᱭᱳ ᱨᱮᱱᱟᱜ ᱠᱚᱱᱴᱮᱱᱴ ᱢᱟ ᱤᱧ ᱦᱚᱸᱧ ᱵᱮᱱᱟᱣ ᱮᱫᱟ, ᱥᱮᱨᱚᱠᱚᱢ ᱵᱮᱱᱟᱣ ᱵᱟᱝ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱥᱟᱯᱳᱨᱴ ᱵᱟᱝ ᱧᱟᱢᱚᱜ ᱠᱟᱱᱟ᱾ ᱛᱚ ᱟᱢ ᱥᱟᱯᱳᱨᱴ ᱮᱢ ᱞᱟᱹᱜᱤᱫ ᱤᱧᱟᱹᱜ ᱢᱚᱱᱮ ᱨᱮᱱᱟᱜ ᱛᱚᱨᱚᱯ ᱠᱷᱚᱱᱟᱜ ᱟᱹᱰᱤ ᱟᱹᱰᱤ ᱥᱟᱨᱦᱟᱣ᱾ ᱟᱨ ᱪᱮᱫ ᱤᱧ ᱢᱮᱛᱟᱢᱟ? ᱟᱨᱮ, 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 ᱟᱨᱮ᱾ ᱰᱤᱡᱮ ᱯᱷᱤᱞᱤᱯ ᱵᱟᱹᱵᱩ ᱫᱚ ᱟᱨ ᱪᱮᱫ ᱠᱟᱱ ᱧᱩᱛᱩᱢ ᱛᱟᱭᱟ? ᱰᱤᱡᱮ ᱯᱷᱤᱞᱤᱯ ᱵᱟᱹᱵᱩ, ᱪᱟᱥ ᱥᱟᱞᱟ, ᱥᱟᱯᱳᱨᱴ ᱠᱟᱨᱚ ᱵᱨᱳ᱾ ᱤᱧ ᱚᱠᱚᱭ ᱥᱟᱯᱳᱨᱴ ᱮᱱᱟ? ᱟᱢᱤᱧ ᱥᱟᱯᱳᱨᱴ ᱢᱮᱭᱟ? ᱤᱧ ᱮᱠᱞᱟ ᱥᱟᱯᱳᱨᱴ ᱞᱮᱠᱷᱟᱱ ᱦᱩᱭᱩᱜᱼᱟ? ᱤᱭᱩᱴᱩᱵᱽ ᱨᱮ ᱡᱟᱦᱟᱸ ᱛᱤᱱᱟᱹᱜ ᱚᱰᱤᱭᱮᱱᱥ ᱥᱟᱵᱥᱠᱨᱟᱭᱵᱟᱨ ᱠᱚ ᱵᱷᱤᱰᱤᱭᱳ ᱧᱮᱞ ᱮᱫᱟ ᱠᱚ, ᱱᱩᱠᱩ ᱜᱮ ᱡᱩᱫᱤ ᱵᱟᱠᱚ ᱥᱟᱯᱳᱨᱴ ᱢᱮᱭᱟ ᱠᱚ, ᱟᱢ ᱦᱚᱸ ᱤᱧ ᱦᱚᱸ, ᱤᱧ ᱮᱠᱞᱟ ᱥᱟᱯᱳᱨᱴ ᱞᱮᱠᱷᱟᱱ ᱟᱢ ᱵᱟᱡᱟᱨ ᱨᱮᱢ ᱛᱩᱠᱩᱱᱟ? ᱵᱟᱝ ᱛᱩᱠᱩᱱᱟᱢ᱾ ᱚᱵᱚᱥᱥᱳᱭ ᱤᱧ ᱞᱟᱹᱭ ᱠᱮᱫᱟ ᱥᱟᱯᱳᱨᱴ, ᱚᱵᱚᱥᱥᱳᱭ ᱥᱟᱯᱳᱨᱴ ᱢᱮᱭᱟ ᱞᱟᱝ, ᱴᱮᱱᱥᱮᱱ ᱵᱟᱝ ᱦᱟᱛᱟᱣ᱾ ᱩᱯᱷ, ᱥᱟᱯᱳᱨᱴ ᱠᱟᱨᱚ ᱵᱨᱳ᱾ ᱤᱧ ᱚᱠᱚᱭ ᱥᱟᱯᱳᱨᱴ ᱮᱱᱟ? ᱤᱧ ᱫᱚ ᱚᱠᱚᱭ ᱴᱷᱮᱱᱤᱧ ᱞᱟᱹᱭᱟ ᱤᱧ ᱥᱟᱯᱳᱨᱴ ᱠᱟᱨᱚ? ᱟᱯᱮ ᱢᱟ ᱟᱯᱮᱭᱟᱜ ᱢᱚᱱᱮ ᱪᱟᱯᱟᱫ ᱜᱤᱰᱤᱭᱟᱜ ᱞᱮᱠᱟ ᱞᱟᱹᱭ ᱠᱟᱜ ᱠᱟᱱᱟ ᱯᱮ ᱠᱚᱢᱮᱱᱴ ᱨᱮ᱾ ᱤᱧ ᱫᱚ ᱚᱠᱚᱭ ᱴᱷᱮᱱᱤᱧ ᱞᱟᱹᱭᱟ? ᱤᱧ ᱫᱚ ᱟᱯᱮ ᱴᱷᱮᱱᱤᱧ ᱞᱟᱹᱭᱫᱟ, ᱥᱟᱯᱳᱨᱴ ᱠᱟᱨᱳ, ᱛᱚ ᱥᱟᱯᱳᱨᱴᱤᱧ ᱯᱮ ᱵᱚᱭᱦᱟ ᱠᱚ, ᱥᱟᱯᱳᱨᱴᱤᱧ ᱯᱮ, ᱥᱟᱯᱳᱨᱴᱤᱧ ᱯᱮ᱾ ᱛᱚ ᱡᱟᱹᱥᱛᱤ ᱠᱟᱛᱷᱟ ᱵᱟᱝ ᱤᱧ ᱨᱚᱲᱟ᱾ ᱛᱚ ᱡᱟᱦᱟᱸᱭ ᱠᱚ ᱱᱤᱭᱟᱹ ᱵᱷᱤᱰᱤᱭᱳ ᱧᱮᱞᱮᱫ ᱯᱮ ᱥᱮ, ᱛᱚ ᱱᱟᱣᱟ ᱜᱮ ᱠᱷᱟᱱ ᱯᱮ ᱪᱮᱱᱮᱞ ᱥᱟᱵᱥᱠᱨᱟᱭᱤᱵ ᱯᱮ᱾ ᱟᱨ ᱪᱮᱫ ᱤᱧ ᱞᱟᱹᱭᱟ, ᱚᱱᱟ ᱠᱟᱛᱷᱟ ᱢᱟ ᱞᱟᱹᱭ ᱵᱟᱝ ᱜᱟᱱᱚᱜᱼᱟ, ᱛᱚᱵᱮ ᱤᱧ ᱦᱚᱸ ᱞᱟᱹᱭ ᱠᱟᱜ ᱠᱟᱱᱟ, ᱥᱟᱵᱥᱠᱨᱟᱭᱤᱵ ᱠᱟᱜ ᱯᱮ᱾ ᱥᱟᱵᱥᱠᱨᱟᱭᱤᱵ ᱛᱮᱫᱚ ᱴᱟᱠᱟ ᱦᱚᱸ ᱯᱩᱭᱥᱟᱹ ᱦᱚᱸ ᱵᱟᱝ ᱞᱟᱜᱟᱜ ᱠᱟᱱᱟ, ᱛᱚ ᱥᱟᱵᱥᱠᱨᱟᱭᱤᱵ ᱠᱟᱜ ᱯᱮ᱾ ᱛᱚ ᱤᱧ ᱵᱨᱳ ᱠᱮ ᱥᱟᱯᱳᱨᱴᱤᱧ ᱯᱮ, ᱟᱯᱮ ᱴᱷᱮᱱ ᱥᱟᱯᱳᱨᱴ ᱨᱮᱱᱟᱜ ᱩᱢᱤᱫ ᱛᱤᱧ ᱡᱟᱜᱟᱣ ᱮᱫᱟ, ᱥᱮ ᱟᱥᱟᱭ ᱫᱟᱹᱧ ᱟᱯᱮ ᱥᱟᱯᱳᱨᱴᱤᱧ ᱟᱯᱮ᱾ ᱪᱚᱞᱚ ᱱᱮᱠᱥᱴ ᱵᱷᱤᱰᱤᱭᱳ ᱨᱮ ᱧᱟᱯᱟᱢ ᱟᱵᱚ, ᱟᱨ ᱡᱟᱹᱥᱛᱤ ᱵᱟᱝ ᱨᱚᱲ᱾ ᱦᱟᱹᱴ᱾ ᱜᱤᱰᱤ ᱠᱟᱫᱟ᱾ ᱦᱮᱸ᱾ ᱩᱯᱷ᱾ ᱞᱟᱸᱜᱟᱭᱮᱱᱟ᱾ ᱵᱟᱭ᱾